ᱜᱟᱛᱮ ᱠᱚ, ᱱᱚᱣᱟ ᱵᱷᱤᱰᱤᱭᱳ ᱨᱮᱱᱟᱜ ᱠᱞᱤᱯ ᱧᱮᱞ ᱠᱟᱛᱮ ᱪᱮᱫ ᱯᱮ ᱵᱩᱡᱷᱟᱹᱣ ᱠᱮᱫᱟ? ᱠᱚᱲᱟ ᱠᱚ ᱟᱭᱢᱟ ᱫᱩᱠ, ᱟᱭᱢᱟ ᱠᱚᱥᱴᱚ, ᱟᱭᱢᱟ ᱫᱷᱳᱠᱟ ᱧᱟᱢ ᱠᱟᱛᱮ ᱡᱤᱱᱫᱮᱜᱤ ᱠᱷᱚᱱ ᱠᱚ ᱪᱟᱞᱟᱣ ᱟᱠᱟᱱᱟ, ᱵᱟᱹᱜᱤ ᱦᱚᱴᱚ ᱟᱠᱟᱫ ᱠᱚᱣᱟ ᱠᱚ᱾ ᱚᱱᱟ ᱤᱭᱟᱹᱛᱮ ᱡᱤᱣᱤ ᱠᱷᱚᱱ ᱡᱟᱹᱥᱛᱤ ᱟᱞᱚᱯᱮ ᱫᱩᱞᱟᱹᱲ ᱠᱚᱣᱟ ᱮᱴᱟᱜ ᱠᱚ᱾ ᱡᱚᱱᱚᱢ ᱜᱚᱜᱚ, ᱡᱚᱱᱚᱢ ᱵᱟᱵᱟ, ᱡᱩᱫᱤ ᱩᱱᱟᱹᱜ ᱵᱟᱢ ᱜᱚᱨᱚᱡᱮᱭᱟ, ᱩᱱᱤ ᱵᱟᱢ ᱡᱚᱛᱚᱱᱮᱭᱟ, ᱢᱮᱱᱠᱷᱟᱱ ᱮᱴᱟᱜ ᱦᱚᱲ ᱨᱮᱱ ᱦᱚᱯᱚᱱ ᱟᱢᱮᱢ ᱫᱩᱞᱟᱹᱲᱮᱭᱟ, ᱜᱚᱨᱚᱡᱮᱭᱟᱢ, ᱡᱤᱣᱤ ᱠᱷᱚᱱ ᱡᱟᱹᱥᱛᱤᱢ ᱫᱩᱞᱟᱹᱲᱮᱭᱟ᱾ ᱛᱚ ᱜᱟᱛᱮ ᱠᱚ, ᱯᱟᱹᱦᱤᱞ ᱫᱚ ᱜᱚᱜᱚ ᱵᱟᱵᱟ ᱟᱹᱥᱩᱞ, ᱦᱟᱨᱟ ᱵᱩᱨᱩ, ᱭᱟᱱᱤ ᱠᱤ ᱩᱱᱠᱩ ᱫᱚᱠᱚ ᱜᱤᱫᱽᱨᱟᱹ ᱨᱩᱣᱟᱹᱲᱚᱜ ᱠᱟᱱᱟ᱾ ᱟᱨ ᱩᱱᱠᱩ ᱡᱚᱛᱚᱱ ᱠᱚ ᱢᱟᱨᱟᱝ ᱫᱷᱚᱨᱢ, ᱯᱚᱨᱚᱢ ᱫᱷᱚᱨᱢ ᱦᱩᱭᱩᱜ ᱠᱟᱱ ᱛᱟᱦᱮᱱᱟ᱾ ᱜᱟᱛᱮ ᱠᱚ, ᱱᱤᱛᱚᱜ ᱫᱚ ᱚᱱᱟ ᱫᱚ ᱵᱟᱝ, ᱠᱚᱞᱥᱟ ᱞᱚᱴᱚᱢ ᱠᱟᱛᱮ ᱡᱩᱨᱤ ᱯᱟᱹᱨᱤ ᱫᱩᱞᱟᱹᱲᱮᱢ, ᱱᱚᱣᱟ ᱜᱮ ᱢᱟᱨᱟᱝ ᱥᱚᱨᱚᱥ ᱫᱩᱞᱟᱹᱲ᱾ ᱜᱟᱛᱮ ᱠᱚ, ᱚᱱᱟ ᱤᱭᱟᱹᱛᱮᱧ ᱢᱮᱛᱟ ᱯᱮᱭᱟ, ᱤᱧ ᱨᱮᱱ ᱥᱟᱵᱥᱠᱨᱟᱭᱵᱟᱨ ᱥᱮ ᱤᱧ ᱨᱮᱱ ᱜᱟᱛᱮ ᱵᱚᱭᱦᱟ ᱠᱚ, ᱫᱩᱞᱟᱹᱲᱤᱭᱟᱹ ᱠᱷᱚᱱ ᱡᱟᱹᱥᱛᱤ, ᱟᱢ ᱨᱮᱱ ᱡᱩᱨᱤ ᱯᱟᱹᱨᱤ ᱠᱷᱚᱱ ᱡᱟᱹᱥᱛᱤ ᱫᱩᱞᱟᱹᱲᱮᱢ ᱟᱯᱱᱟᱨ ᱨᱮᱱ ᱜᱚᱜᱚ ᱟᱨ ᱵᱟᱵᱟ᱾ ᱱᱚᱣᱟ ᱫᱷᱚᱨᱚᱢ ᱛᱮᱜᱮ ᱥᱮ ᱱᱚᱣᱟ ᱠᱚᱨᱚᱢ ᱛᱮᱜᱮ ᱟᱢ ᱮᱢ ᱠᱟᱹᱢᱤᱭᱮᱫᱟ᱾ ᱟᱨ ᱠᱩᱲᱤ ᱦᱚᱯᱚᱱ ᱧᱮᱞ ᱢᱮ, ᱠᱚᱲᱟ ᱛᱤᱱᱟᱹᱜ ᱫᱩᱠ ᱠᱚᱥᱴᱚ ᱥᱟᱦᱟᱣ ᱠᱟᱛᱮ ᱮᱱ ᱦᱚᱸᱠᱚ ᱡᱤᱣᱤᱫᱚᱜ ᱠᱟᱱᱟ᱾ ᱟᱨ ᱠᱩᱲᱤ ᱦᱚᱯᱚᱱ ᱱᱟᱥᱮᱭᱟᱜ ᱫᱩᱠ ᱠᱚ ᱧᱟᱢ ᱞᱮᱠᱷᱟᱱ ᱩᱱᱠᱩ ᱠᱚ ᱥᱳᱥᱟᱭᱤᱰᱟ, ᱥᱳᱥᱟᱞ ᱢᱤᱰᱤᱭᱟ ᱨᱮᱠᱚ ᱦᱤᱡᱩᱜᱼᱟ, ᱱᱚᱝᱠᱟ ᱦᱟᱱᱠᱟ, ᱟᱨ ᱩᱱᱠᱩᱣᱟᱜ ᱡᱤᱣᱤ ᱠᱚ ᱱᱚᱥᱴᱚᱭᱮᱫ ᱛᱟᱠᱚᱣᱟ᱾ ᱵᱚᱭᱦᱟ ᱠᱚ, ᱡᱚᱛᱚ ᱦᱚᱲ ᱵᱚᱱ ᱪᱟᱞᱟᱜᱼᱟ, ᱟᱨ ᱵᱟᱵᱚᱱ ᱛᱟᱦᱮᱱᱟ᱾ ᱚᱱᱟ ᱤᱭᱟᱹᱛᱮ ᱢᱚᱱ ᱛᱚᱱ ᱞᱟᱜᱟᱣ ᱠᱟᱛᱮ ᱢᱚᱡᱟᱜ ᱯᱮ ᱠᱟᱹᱢᱤ ᱯᱮ ᱟᱨ ᱞᱟᱦᱟ ᱥᱮᱫ ᱪᱟᱞᱟᱜ ᱯᱮ ᱵᱚᱭᱦᱟ᱾ ᱦᱮᱸ ᱢᱟ᱾